ᱦᱚᱸᱜᱼᱚᱭ ᱛᱚ ᱜᱟᱭᱥ, ᱱᱩᱭ ᱠᱚ ᱢᱟᱭᱟᱢ ᱠᱮᱫᱮᱭᱟ᱾ ᱮᱠᱪᱩᱭᱮᱞᱤ ᱚᱸᱰᱮ ᱢᱟᱭᱟᱢ ᱥᱤᱱ ᱢᱮᱱᱟᱜᱼᱟ᱾ ᱦᱟᱭ ᱜᱟᱭᱥ, ᱟᱨ ᱛᱮᱦᱮᱧ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱤᱧ ᱜᱮ ᱜᱳᱵᱤᱱ ᱢᱩᱨᱢᱩ᱾ ᱮᱠᱪᱩᱭᱮᱞᱤ ᱛᱮᱦᱮᱧ ᱟᱨᱦᱚᱸ ᱵᱞᱚᱜ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱛᱮᱦᱮᱧ ᱤᱧ ᱢᱤᱱᱟᱹᱧ ᱠᱟᱫᱤᱧᱟ ᱨᱟᱱᱤᱠᱟᱛᱟ᱾ ᱛᱚ ᱛᱮᱦᱮᱧ ᱟᱞᱮᱭᱟᱜ ᱮᱞᱵᱟᱢ ᱥᱩᱴ ᱢᱮᱱᱟᱜᱼᱟ᱾ ᱛᱚ ᱤᱧ ᱫᱚ ᱠᱟᱹᱱᱟᱹᱧ ᱠᱳᱨᱤᱭᱳᱜᱨᱟᱯᱷᱟᱨ, ᱛᱚ ᱤᱧ ᱜᱤᱧ ᱠᱳᱨᱤᱭᱳ ᱠᱟᱫᱟ ᱮᱞᱵᱟᱢ ᱫᱚ᱾ ᱟᱨ ᱛᱮᱦᱮᱧ ᱥᱮᱛᱟᱜ ᱥᱮᱛᱟᱜ ᱨᱮ ᱮᱠᱪᱩᱭᱮᱞᱤ ᱠᱮᱢᱮᱨᱟᱢᱮᱱ ᱠᱚ ᱟᱨ ᱠᱚ ᱟᱨᱴᱤᱥᱴ ᱠᱚ ᱵᱟᱠᱚ ᱦᱮᱡ ᱪᱟᱵᱟ ᱟᱠᱟᱱᱟ, ᱚᱱᱟ ᱞᱟᱹᱜᱤᱫ ᱛᱮ ᱟᱞᱮ ᱫᱚ ᱱᱚᱜᱼᱚᱭ ᱱᱤᱛᱚᱜ ᱨᱩᱢ ᱨᱮᱜᱮ ᱢᱮᱱᱟᱜ ᱦᱟᱛᱟᱲ ᱠᱟᱜ ᱞᱮᱭᱟ᱾ ᱟᱫᱚ ᱚᱱᱟ ᱠᱷᱟᱹᱛᱤᱨ ᱩᱫᱩᱜ ᱵᱚᱱᱟᱹᱧ, ᱵᱷᱤᱰᱤᱭᱳ ᱮᱱᱰ ᱦᱟᱹᱵᱤᱡ ᱧᱮᱞ ᱛᱟᱵᱚᱱ ᱯᱮ᱾ ᱟᱨ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱫᱟᱵᱟᱣ ᱩᱛᱟᱹᱨ ᱯᱮ, ᱡᱮᱢᱚᱱ ᱱᱮᱠᱥᱴ ᱵᱷᱤᱰᱤᱭᱳ ᱟᱯᱮ ᱱᱳᱴᱤᱯᱷᱤᱠᱮᱥᱚᱱ ᱯᱮ ᱧᱟᱢ ᱯᱮ᱾ ᱟᱨ ᱩᱫᱩᱜ ᱵᱚᱱᱟᱹᱧ ᱪᱮᱫ ᱞᱮᱠᱟ, ᱵᱷᱤᱰᱤᱭᱳ ᱮᱱᱰ ᱦᱟᱹᱵᱤᱡ ᱧᱮᱞ ᱛᱟᱵᱚᱱ ᱯᱮ, ᱟᱹᱰᱤ ᱢᱚᱡᱟ ᱦᱟᱸᱜ ᱟᱹᱭᱠᱟᱹᱜᱼᱟ᱾ ᱛᱚ ᱨᱳᱢᱟᱱᱴᱤᱠ, ᱨᱳᱢᱟᱱᱴᱤᱠ ᱢᱟᱱᱮ ᱥᱴᱳᱨᱤ ᱴᱟᱭᱤᱯ ᱵᱷᱤᱰᱤᱭᱳ ᱥᱩᱴ ᱪᱟᱞᱟᱜ ᱠᱟᱱᱟ᱾ ᱟᱨ ᱮᱛᱚᱦᱚᱵ ᱫᱚ ᱛᱮᱦᱮᱧ ᱠᱷᱚᱡ ᱜᱮ ᱮᱦᱚᱵ ᱠᱟᱱᱟ ᱦᱟᱸᱜ᱾ ᱟᱫᱚᱧ ᱩᱫᱩᱜ ᱟᱵᱚᱱᱟ, ᱵᱷᱤᱛᱨᱤ ᱨᱮ ᱠᱚᱲᱟ ᱠᱚ ᱢᱮᱱᱟᱜ ᱟᱠᱟᱫ ᱠᱚᱣᱟ, ᱫᱩᱲᱩᱵ ᱟᱠᱟᱱᱟ ᱠᱚ᱾ ᱛᱚ ᱱᱩᱠᱩ ᱱᱩᱠᱩ ᱠᱚ ᱫᱩᱲᱩᱵ ᱡᱟᱨᱣᱟ ᱟᱠᱟᱱᱟ᱾ ᱦᱟᱭ ᱯᱮ᱾ ᱦᱟᱭ᱾ ᱦᱟᱭ᱾ ᱟᱨ ᱚᱸᱰᱮ ᱮᱠᱴᱚᱨ ᱫᱩᱲᱩᱵ ᱠᱟᱱᱟᱭ, ᱩᱱᱤ ᱢᱳᱵᱟᱭᱤᱞ ᱨᱮ ᱵᱮᱥᱛᱚ ᱟᱠᱟᱱᱟ, ᱦᱟᱹᱱᱤ ᱢᱤᱫ ᱦᱚᱲ ᱟᱨ ᱩᱱᱤ ᱯᱷᱳᱱ ᱨᱮ ᱵᱮᱥᱛᱚ ᱟᱠᱟᱱᱟᱭ᱾ ᱟᱹᱰᱤ ᱪᱤᱱᱛᱟᱹ ᱨᱮ ᱢᱮᱱᱟᱜ ᱞᱮᱭᱟ᱾ ᱱᱮᱛᱟᱨ ᱟᱞᱮ ᱫᱚ ᱨᱩᱢ ᱨᱮ ᱱᱤᱛᱚᱜ ᱢᱮᱱᱟᱜ ᱟᱠᱟᱫ ᱞᱮᱭᱟ ᱟᱨ ᱵᱟᱠᱚ ᱦᱮᱡ ᱪᱟᱵᱟᱣ ᱠᱟᱱᱟ, ᱚᱱᱟ ᱠᱷᱟᱹᱛᱤᱨ᱾ ᱟᱨ ᱦᱮᱡ ᱞᱮᱱᱠᱷᱟᱡ ᱜᱮ ᱥᱩᱴᱤᱝ ᱥᱴᱟᱨᱴᱚᱜ ᱛᱟᱞᱮᱭᱟ᱾ ᱠᱮᱢᱮᱨᱟᱢᱮᱱ ᱛᱷᱚᱲᱟᱭ ᱞᱮᱴ ᱧᱚᱜ ᱠᱟᱱᱟ ᱦᱟᱸᱜ᱾ ᱟᱫᱚ ᱵᱷᱤᱰᱤᱭᱳ ᱮᱱᱰ ᱦᱟᱹᱵᱤᱡ ᱧᱮᱞ ᱛᱟᱵᱚᱱ ᱯᱮ, ᱟᱹᱰᱤ ᱢᱚᱡᱟ ᱟᱹᱭᱠᱟᱹᱜᱼᱟ ᱦᱟᱸᱜ ᱵᱷᱤᱰᱤᱭᱳ ᱨᱮ᱾ ᱫᱟᱬᱟᱱᱟᱞᱮ ᱦᱟᱸᱰᱮ ᱱᱟᱰᱮ ᱡᱟᱭᱜᱟ ᱡᱟᱭᱜᱟ ᱨᱮ, ᱞᱳᱠᱮᱥᱚᱱ ᱨᱮ᱾ ᱦᱟᱭ ᱜᱟᱭᱥ, ᱱᱚᱜᱼᱚᱭ ᱛᱚ ᱞᱚᱦᱚᱫ ᱞᱚᱦᱚᱫ ᱱᱤᱛᱚᱜ ᱞᱮ ᱥᱮᱴᱮᱨ ᱠᱟᱱᱟ᱾ ᱵᱟᱨᱦᱮ ᱥᱮᱫ ᱞᱮ ᱪᱟᱞᱟᱣ ᱞᱮᱱᱟ, ᱦᱟᱱᱛᱮ ᱠᱮᱢᱮᱨᱟᱢᱮᱱ ᱵᱟᱹᱠᱤᱱ ᱦᱮᱡ ᱠᱟᱱ ᱛᱟᱦᱮᱱᱟ ᱛᱚ, ᱟᱫᱚ ᱩᱱᱠᱤᱱ ᱟᱹᱜᱩ ᱞᱮ ᱪᱟᱞᱟᱣ ᱞᱮᱱᱟ᱾ ᱟᱫᱚ ᱚᱸᱰᱮ ᱱᱤᱛᱚᱜ ᱢᱮᱠᱟᱯ ᱠᱚ ᱪᱟᱹᱞᱩ ᱟᱠᱟᱱᱟ ᱚᱞᱨᱮᱰᱤ᱾ ᱟᱨ ᱚᱱᱛᱮ ᱨᱮ ᱢᱤᱫᱴᱮᱱ ᱦᱮᱨᱳᱭᱤᱱ ᱛᱟᱨᱮ ᱦᱩᱭ, ᱩᱱᱤ ᱫᱚᱠᱚ ᱚᱞᱨᱮᱰᱤ ᱠᱚ ᱢᱮᱠᱟᱯ ᱠᱟᱫᱮᱭᱟ᱾ ᱟᱨ ᱱᱩᱠᱩ ᱫᱚ ᱥᱟᱨᱮᱡ ᱵᱟᱨᱮᱡ ᱢᱮᱱᱟᱜ ᱠᱚᱣᱟ, ᱟᱹᱣᱨᱤ ᱠᱚ ᱢᱮᱠᱟᱯ ᱥᱟᱹᱛᱟᱹᱜᱼᱟ᱾ ᱦᱩᱭ ᱢᱤᱫᱴᱮᱱ ᱱᱚᱸᱰᱮ ᱠᱚ ᱢᱮᱠᱟᱯ ᱫᱤ ᱠᱟᱱᱟ᱾ ᱟᱨ ᱦᱩᱭᱩᱜ ᱠᱟᱱᱟ ᱦᱟᱸᱜ ᱚᱱᱮ ᱡᱚᱦᱟ ᱠᱚᱨᱮ ᱠᱚ ᱜᱚᱭᱟᱜ ᱟᱠᱟᱫᱮᱭᱟ᱾ ᱟᱫᱚ ᱚᱸᱰᱮ ᱚᱲᱟᱜ ᱨᱮᱠᱚ ᱠᱷᱟᱹᱲ ᱵᱟᱲᱟ ᱟᱠᱟᱱ ᱛᱟᱞᱮᱭᱟ᱾ ᱟᱨ ᱵᱟᱨᱦᱮ ᱠᱚ ᱠᱟᱹᱡ ᱜᱟᱱ ᱦᱚᱲ ᱫᱚ ᱵᱟᱨᱦᱮ ᱠᱚᱨᱮ ᱢᱮᱱᱟᱜ ᱠᱚ ᱛᱟᱞᱮᱭᱟ ᱟᱞᱮ ᱨᱮᱱ ᱦᱚᱸ᱾ ᱛᱚ ᱦᱚᱸᱜᱼᱚᱭ ᱛᱚ, ᱟᱨ ᱱᱩᱠᱤᱱ ᱦᱟᱸᱜ ᱢᱮᱱᱟᱜ ᱠᱤᱱᱟ ᱵᱟᱨᱭᱟ ᱠᱮᱢᱮᱨᱟᱢᱮᱱ᱾ ᱱᱤᱛᱚᱜ ᱜᱮᱞᱮ ᱦᱮᱡ ᱠᱟᱱᱟ᱾ ᱦᱚᱸᱜᱼᱚᱭ ᱵᱟᱨᱦᱮ ᱥᱮᱫ ᱫᱟᱜ ᱟᱹᱰᱤ ᱯᱨᱚᱵᱞᱮᱢ ᱟᱹᱭᱠᱟᱹᱜ ᱠᱟᱱᱟ, ᱚᱱᱟ ᱞᱟᱹᱜᱤᱫ ᱛᱮ ᱪᱮᱫ ᱞᱮᱠᱟ ᱦᱟᱸᱜ ᱦᱩᱭᱩᱜ ᱛᱟᱞᱮᱭᱟ, ᱥᱮᱨᱢᱟ ᱜᱮ ᱪᱮᱫ ᱞᱮᱠᱟᱭ ᱞᱮᱭᱟ ᱥᱩᱴ ᱨᱮ ᱦᱟᱸᱜ᱾ ᱛᱚ ᱮᱱ ᱦᱟᱹᱵᱤᱡ ᱵᱷᱤᱰᱤᱭᱳ ᱧᱮᱞ ᱛᱟᱵᱚᱱ ᱯᱮ, ᱟᱹᱰᱤ ᱢᱚᱡᱟ ᱟᱹᱭᱠᱟᱹᱜᱼᱟ ᱦᱟᱸᱜ᱾ ᱥᱩᱴ ᱞᱮ ᱪᱟᱞᱟᱜᱼᱟ, ᱱᱤᱛᱚᱜ ᱞᱚᱦᱚᱫ ᱞᱚᱦᱚᱫ ᱞᱮ ᱥᱩᱴᱤᱝᱟ᱾ ᱦᱮᱸ, ᱟᱪᱪᱷᱟ, ᱢᱳᱵᱟᱭᱤᱞ ᱮᱢ ᱥᱟᱵᱟ? ᱦᱮᱸ, ᱛᱚ ᱢᱟ ᱵᱷᱤᱰᱤᱭᱳ ᱮᱱ ᱦᱟᱹᱵᱤᱡ ᱧᱮᱞ ᱛᱟᱵᱚᱱ ᱯᱮ᱾ ᱦᱚᱸ ᱛᱚ ᱜᱟᱭᱥ, ᱱᱤᱛ ᱱᱤᱛ ᱜᱮ ᱜᱟᱹᱰᱤ ᱨᱮᱠᱚ ᱫᱮᱡ ᱮᱱᱟ᱾ ᱟᱨ ᱢᱮᱱᱟᱜ ᱠᱚᱣᱟ ᱮᱠᱴᱨᱮᱥ, ᱦᱤᱨᱳᱭᱤᱱ ᱠᱚ ᱫᱚᱢᱮ ᱜᱟᱹᱰᱤ ᱨᱮᱠᱚ ᱢᱮᱱᱟᱜ ᱠᱚᱣᱟ᱾ ᱟᱨ ᱦᱚᱸᱜᱼᱚᱭ ᱛᱚ ᱜᱟᱭᱥ, ᱟᱹᱞᱤᱧ ᱵᱟᱨ ᱦᱚᱲ ᱞᱤᱧ ᱦᱮᱡ ᱞᱟᱦᱟᱣ ᱟᱠᱟᱱᱟ᱾ ᱞᱳᱠᱮᱥᱚᱱ ᱞᱤᱧ ᱛᱤᱭᱳᱜ ᱠᱮᱫᱟ᱾ ᱛᱚ ᱮᱠᱪᱩᱭᱮᱞᱤ ᱱᱚᱰᱮ ᱢᱮᱱᱟᱜᱼᱟ ᱠᱚᱞᱮᱡᱽ, ᱠᱚᱞᱮᱡᱽ ᱨᱮᱭᱟᱜ ᱥᱤᱱ ᱢᱮᱱᱟᱜᱼᱟ, ᱠᱤᱪᱷᱩ ᱜᱟᱱ ᱥᱩᱴ ᱦᱩᱭᱩᱜᱼᱟ᱾ ᱛᱚ ᱚᱱᱟ ᱠᱷᱟᱹᱛᱤᱨ ᱱᱚᱰᱮ ᱞᱤᱧ ᱦᱮᱡ ᱮᱱᱟ, ᱵᱟᱨ ᱦᱚᱲ ᱞᱤᱧ ᱦᱮᱡ ᱞᱟᱦᱟᱣ ᱠᱟᱱᱟ, ᱠᱮᱢᱮᱨᱟᱢᱮᱱ ᱟᱨ ᱤᱧ ᱫᱚᱞᱤᱧ ᱦᱮᱡ ᱞᱟᱦᱟᱣ ᱠᱟᱱᱟ᱾ ᱟᱨ ᱵᱟᱫ ᱵᱟᱹᱠᱤ ᱜᱟᱹᱰᱤ ᱠᱚᱛᱮ ᱠᱚ ᱦᱤᱡᱩᱜ ᱠᱟᱱᱟ, ᱵᱟᱭᱤᱠ ᱠᱚᱛᱮ ᱠᱚ ᱦᱤᱡᱩᱜ ᱠᱟᱱᱟ᱾ ᱟᱫᱚ ᱛᱷᱚᱲᱟ ᱠᱚ ᱞᱮᱴ ᱧᱚᱜ ᱠᱟᱱᱟ, ᱟᱹᱞᱤᱧ ᱵᱟᱭᱤᱠ ᱛᱮᱞᱤᱧ ᱦᱮᱡ ᱮᱱᱛᱮ ᱩᱥᱟᱹᱨᱟ ᱞᱤᱧ ᱥᱮᱴᱮᱨ ᱠᱮᱜᱼᱟ᱾ ᱛᱚ ᱦᱤᱡᱩᱜ ᱠᱟᱱᱟ ᱠᱚ ᱟᱨ ᱧᱮᱞ ᱠᱚᱣᱟ ᱵᱚᱱ, ᱢᱟ ᱠᱚ ᱦᱮᱡ ᱵᱟᱲᱟ ᱞᱮᱱ ᱜᱮ᱾ ᱱᱚᱜᱼᱚᱭ ᱛᱟᱨᱟᱭ ᱠᱚᱞᱮᱡᱽ ᱵᱷᱤᱛᱨᱤ ᱠᱷᱚᱱ ᱱᱚᱝᱠᱟ ᱧᱮᱞᱚᱜ ᱠᱟᱱᱟ᱾ ᱟᱨ ᱵᱷᱤᱛᱨᱤ ᱵᱚᱞᱚ ᱞᱮᱱᱠᱷᱟᱱ ᱟᱨᱦᱚᱸ ᱵᱮᱥ ᱵᱩᱡᱷᱟᱹᱜᱼᱟ᱾ ᱟᱫᱚ ᱥᱟᱺᱜᱤᱧ ᱠᱷᱚᱱ ᱤᱧ ᱩᱫᱩᱜ ᱠᱮᱫᱟ, ᱱᱚᱣᱟ ᱰᱟᱦᱟᱨ ᱠᱟᱱᱟ᱾ ᱮᱠᱪᱩᱭᱮᱞᱤ ᱟᱹᱰᱤ ᱥᱤᱛᱩᱝ ᱠᱟᱱᱟ ᱟᱨ ᱵᱟᱠᱚ ᱦᱮᱡ ᱜᱚᱫᱚᱜ ᱠᱟᱱᱟ, ᱛᱷᱚᱲᱟ ᱯᱨᱚᱵᱞᱮᱢ ᱟᱹᱭᱠᱟᱹᱜ ᱠᱟᱱᱟ᱾ ᱜᱮᱴ ᱨᱮ ᱢᱮᱱᱟᱜ ᱟᱠᱟᱫ ᱞᱤᱧᱟᱹ ᱟᱹᱞᱤᱧ ᱫᱚ, ᱟᱫᱚ ᱣᱮᱴ ᱦᱟᱛᱟᱲ ᱠᱚᱣᱟᱞᱤᱧ, ᱩᱱᱠᱩ ᱟᱹᱣᱨᱤ ᱦᱤᱡᱩᱜ ᱦᱟᱹᱵᱤᱡ᱾ ᱛᱚ ᱦᱮᱡ ᱵᱟᱲᱟ ᱞᱮᱱᱠᱷᱟᱡ ᱩᱥᱟᱹᱨᱟ ᱩᱥᱟᱹᱨᱟ ᱥᱴᱟᱨᱴ ᱡᱟᱹᱨᱩᱲᱟ ᱵᱷᱤᱰᱤᱭᱳ, ᱮᱱᱰ ᱦᱟᱹᱵᱤᱡ ᱧᱮᱞ ᱛᱟᱵᱚᱱ ᱯᱮ, ᱟᱞᱚᱯᱮ ᱥᱠᱤᱯᱟ᱾ ᱱᱚᱜᱼᱚᱭ ᱛᱚ ᱜᱟᱭᱥ, ᱱᱤᱛᱚᱜ ᱠᱚ ᱥᱮᱴᱮᱨ ᱮᱱᱟ ᱡᱚᱛᱚ ᱠᱚᱜᱮ᱾ ᱟᱨ ᱛᱚ ᱦᱟᱱᱛᱮ ᱢᱮᱱᱟᱜ ᱠᱚᱣᱟ, ᱚᱱᱛᱮ ᱨᱮ ᱢᱮᱱᱟᱜ ᱠᱚᱣᱟ ᱠᱚᱲᱟ ᱠᱚ, ᱠᱟᱹᱡ ᱰᱨᱮᱥ ᱠᱚᱠᱚ ᱞᱟᱫᱮᱭᱮᱜᱼᱟ᱾ ᱟᱨ ᱱᱚᱱᱛᱮ ᱨᱮ ᱢᱮᱱᱟᱜ ᱠᱚᱣᱟ ᱞᱮᱰᱤᱥ ᱠᱚ, ᱮᱠᱴᱨᱮᱥ ᱠᱚ, ᱱᱩᱠᱩ ᱦᱚᱸ ᱠᱟᱹᱡ ᱜᱟᱱ ᱢᱮᱠᱟᱯ ᱯᱟᱥᱮᱡ ᱵᱟᱝ ᱠᱚᱢᱯᱞᱤᱴ ᱠᱟᱱ ᱛᱟᱠᱚᱣᱟ, ᱚᱱᱟ ᱠᱚ ᱢᱮᱠᱟᱯ ᱵᱟᱲᱟᱭ ᱡᱚᱝᱟᱱ ᱠᱟᱱᱟ᱾ ᱟᱨ ᱥᱤᱱ ᱟᱹᱰᱤ ᱵᱟᱲᱤᱭᱟ ᱦᱟᱸᱜ ᱛᱟᱦᱮᱱ ᱠᱟᱱᱟ, ᱟᱹᱰᱤ ᱵᱟᱲᱤᱭᱟ ᱥᱤᱱ ᱦᱩᱭᱩᱜ ᱠᱟᱱᱟ ᱦᱟᱸᱜ, ᱡᱮᱭᱥᱮ ᱠᱤ ᱦᱟᱱᱮ ᱧᱮᱞᱚᱜ ᱠᱟᱱᱟ ᱛᱚ ᱠᱚᱞᱮᱡᱽ ᱢᱮᱱᱟᱜᱼᱟ, ᱚᱸᱰᱮ ᱦᱟᱸᱜ ᱥᱩᱴ ᱦᱩᱭᱩᱜ ᱛᱟᱞᱮᱭᱟ᱾ ᱱᱩᱠᱩ ᱠᱚᱞᱮᱡᱽ ᱰᱨᱮᱥ ᱠᱚ ᱦᱚᱨᱚᱜ ᱠᱟᱫᱟ ᱚᱱᱟ ᱠᱷᱟᱹᱛᱤᱨ᱾ ᱟᱨ ᱵᱷᱤᱰᱤᱭᱳ ᱮᱱᱰ ᱦᱟᱹᱵᱤᱡ ᱧᱮᱞ ᱛᱟᱵᱚᱱ ᱯᱮ, ᱤᱱᱟᱹᱜᱮ ᱱᱮᱦᱚᱨ᱾ ᱱᱚᱜᱼᱚᱭ ᱛᱚ ᱜᱟᱭᱥ, ᱟᱞᱮ ᱱᱤᱛᱚᱜ ᱞᱮ ᱦᱮᱡ ᱟᱠᱟᱱᱟ ᱫᱮᱣᱥᱨᱤ, ᱟᱨ ᱫᱮᱣᱥᱨᱤ ᱪᱮᱛᱟᱱ ᱫᱮᱣᱥᱨᱤ ᱠᱚ ᱢᱮᱛᱟᱜᱼᱟ᱾ ᱚᱸᱰᱮ ᱠᱷᱚᱱ ᱯᱩᱨᱩᱵ ᱥᱮᱫ ᱟᱭ ᱜᱟᱰᱟ ᱢᱮᱱᱟᱜᱼᱟ, ᱟᱭ ᱜᱟᱰᱟ ᱨᱮᱞᱮ ᱦᱮᱡ ᱟᱠᱟᱱᱟ᱾ ᱟᱨ ᱱᱤᱛ ᱜᱮᱞᱮ ᱥᱮᱴᱮᱨ ᱠᱟᱫᱟ, ᱛᱚ ᱥᱩᱴᱤᱝ ᱟᱹᱣᱨᱤ ᱞᱮ ᱥᱴᱟᱨᱴᱚᱜᱼᱟ, ᱱᱤᱛᱚᱜ ᱞᱮ ᱥᱴᱟᱨᱴᱚᱜᱼᱟ ᱦᱟᱸᱜ᱾ ᱟᱨ ᱵᱟᱫ ᱵᱟᱹᱠᱤ ᱠᱚ ᱵᱟᱠᱚ, ᱮᱠᱴᱨᱮᱥ ᱮᱠᱴᱚᱨ ᱠᱚ ᱵᱟᱠᱚ ᱦᱮᱡ ᱪᱟᱵᱟᱣ ᱠᱟᱱᱟ, ᱚᱱᱟ ᱠᱷᱟᱹᱛᱤᱨ᱾ ᱟᱨ ᱞᱳᱠᱮᱥᱚᱱ ᱯᱮ ᱧᱮᱞ ᱫᱟᱲᱮᱭᱟᱜ ᱠᱟᱱ ᱜᱮᱭᱟ ᱱᱚᱸᱰᱮ᱾ ये देखो गाइस, फ्री फायर खेल रहा है। ये देखो, अकेला बैठ कर। हाँ, ये वो सरलपाड़ा का ही है क्या? ᱛᱚ ᱧᱮᱞ ᱫᱟᱲᱮᱭᱟᱜ ᱠᱟᱱᱟ ᱵᱚᱱ ᱩᱱᱠᱩ ᱠᱮᱢᱮᱨᱟᱢᱮᱱ ᱠᱚ᱾ ᱟᱨ हाँ रे। कहाँ से आ रहा है? ये पानी भूटान से आ रहा है। भूटान से। हाँ, भूटान पहाड़ से। मतलब वो सरलपाड़ा का दूसरा है ना? हाँ, सरलपाड़ा का दूसरा है, सरलपाड़ा उस साइड होता है, तो ये यहाँ दादघरी साइड होता है। ᱧᱮᱞ ᱫᱟᱲᱮᱭᱟᱜ ᱠᱟᱱᱟ ᱵᱚᱱ ᱞᱳᱠᱮᱥᱚᱱ ᱛᱤᱱᱟᱹᱜ ᱵᱮᱥ ᱟᱨ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱱᱚᱜᱼᱚᱭ ᱡᱟᱹᱞᱤ ᱣᱟᱞ, ᱞᱮᱠᱤᱱ ᱱᱚᱣᱟ ᱮᱞᱵᱟᱢ ᱥᱩᱴ ᱦᱩᱭᱩᱜ ᱠᱟᱱ ᱫᱚ ᱥᱟᱱᱛᱟᱲ ᱟᱲᱟᱝ ᱚᱯᱷᱤᱥᱤᱭᱟᱞ ᱨᱮᱭᱟᱜ ᱠᱟᱱᱟ᱾ ᱟᱨ ᱮᱠᱪᱩᱭᱮᱞᱤ ᱱᱚᱰᱮ ᱤᱧ ᱦᱚᱸ ᱞᱟᱦᱟ ᱵᱷᱤᱰᱤᱭᱳ ᱠᱚᱧ, ᱮᱞᱵᱟᱢ ᱠᱚ, ᱠᱚᱵᱷᱟᱨ ᱵᱷᱤᱰᱤᱭᱳ ᱠᱚᱧ ᱥᱩᱴ ᱟᱠᱟᱫᱼᱟ ᱱᱚᱰᱮ᱾ ᱟᱨ ᱛᱮᱦᱮᱧ ᱦᱩᱭᱩᱜ ᱠᱟᱱᱟ ᱦᱟᱸᱜ ᱟᱨᱦᱚᱸ ᱮᱜᱮᱱ ᱛᱮ ᱵᱷᱤᱰᱤᱭᱳ ᱨᱮᱠᱚᱨᱰᱤᱝ᱾ ᱦᱮᱸ? ᱯᱮᱯᱮᱴᱟ᱾ ᱟᱨ ᱧᱮᱞ ᱫᱟᱲᱮᱭᱟᱜ ᱠᱟᱱᱟ ᱵᱚᱱ, ᱦᱟᱱᱛᱮ ᱵᱩᱨᱩ ᱠᱚ ᱧᱮᱞᱚᱜ ᱠᱟᱱᱟ, ᱛᱤᱱᱟᱹᱜ ᱱᱟᱯᱟᱭ, ᱛᱤᱱᱟᱹᱜ ᱪᱚᱨᱚᱠ᱾ ᱟᱨ ᱵᱷᱤᱰᱤᱭᱳ ᱮᱱᱰᱤᱝ ᱦᱟᱹᱵᱤᱡ ᱟᱯᱮ ᱧᱮᱞ ᱛᱟᱵᱚᱱ ᱯᱮ, ᱟᱹᱰᱤ ᱱᱟᱯᱟᱭ ᱵᱩᱡᱷᱟᱹᱜᱼᱟ ᱦᱟᱸᱜ, ᱟᱹᱰᱤ ᱵᱮᱥ᱾ ᱟᱨ ᱮᱠᱪᱩᱭᱮᱞᱤ ᱵᱟᱹᱧ ᱩᱫᱩᱜ ᱫᱟᱲᱮᱭᱟᱵᱚᱱ ᱠᱟᱱᱟ ᱥᱩᱴ ᱨᱮᱭᱟᱜ ᱫᱚ, ᱪᱮᱫᱟᱜ ᱥᱮ ᱵᱞᱚᱜ ᱤᱧ ᱵᱮᱱᱟᱣ ᱮᱫᱟ ᱛᱚ, ᱵᱞᱚᱜ ᱤᱧ ᱵᱮᱱᱟᱣ ᱮᱫᱟ, ᱚᱱᱟ ᱠᱷᱟᱹᱛᱤᱨ ᱤᱧ ᱥᱩᱴ ᱨᱮᱭᱟᱜ ᱫᱚ ᱵᱷᱤᱰᱤᱭᱳ ᱵᱟᱹᱧ ᱩᱫᱩᱜ ᱮᱫᱟ᱾ ᱠᱷᱟᱡ ᱥᱩᱴ ᱨᱮᱭᱟᱜ ᱵᱷᱤᱰᱤᱭᱳᱧ ᱩᱫᱩᱜ ᱠᱷᱟᱡ ᱫᱚ ᱢᱮᱠᱤᱝ ᱵᱷᱤᱰᱤᱭᱳ ᱦᱩᱭᱩᱜ ᱛᱤᱧᱟᱹ, ᱚᱱᱟ ᱠᱷᱟᱹᱛᱤᱨ᱾ ᱟᱨ ᱱᱩᱭ ᱠᱟᱱᱟᱭ ᱮᱠᱴᱚᱨ᱾ ᱟᱨ ᱮᱠᱴᱨᱮᱥ ᱢᱟ ᱵᱟᱭ, ᱱᱤᱛ ᱜᱮ ᱱᱚᱜᱼᱚᱭ ᱜᱟᱰᱟ ᱞᱮ ᱯᱷᱮᱰ ᱟᱠᱟᱱᱟ᱾ ᱯᱩᱨᱟᱹ ᱧᱮᱞᱚᱜ ᱠᱟᱱᱟ ᱫᱟᱢᱤ ᱫᱟᱢᱤ ᱠᱟᱱᱟ᱾ ᱵᱟᱴ ᱩᱱᱠᱩ ᱛᱟᱭᱚᱢ ᱥᱮᱫ ᱨᱮ ᱦᱮᱨᱳ ᱦᱮᱨᱳᱭᱤᱱ ᱢᱮᱱᱟᱜ ᱠᱚᱣᱟ᱾ ᱞᱮᱴᱚ ᱞᱮᱴᱚ ᱞᱚᱥᱚᱫ ᱠᱚᱨᱮ ᱯᱟᱨᱚᱢᱚᱜ ᱠᱟᱱᱟ᱾ ᱟᱨ ᱦᱟᱱᱠᱤᱱ ᱛᱟᱭᱚᱢ ᱛᱮ ᱠᱮᱢᱮᱨᱟᱢᱮᱱ ᱢᱮᱱᱟᱜ ᱠᱤᱱᱟ᱾ ᱟᱹᱰᱤ ᱠᱤᱱ ᱦᱤᱡᱩᱜ ᱠᱟᱱᱟ ᱠᱤᱱ᱾ ᱟᱨ ᱟᱞᱮ ᱦᱚᱸᱞᱮ ᱢᱚᱦᱰᱟᱣ ᱠᱟᱱᱟ᱾ ᱟᱨ ᱪᱮᱫ ᱮᱢ ᱞᱟᱹᱭ ᱠᱮᱭᱟ, ᱦᱟᱱᱟ ᱡᱟᱹᱱᱩᱢ ᱵᱤᱨ ᱥᱮᱱᱚᱜ ᱞᱟᱜᱟᱣ ᱞᱮ ᱠᱟᱱᱟ᱾ ᱟᱨ ᱦᱚᱸᱜᱼᱚ ᱱᱚᱝᱠᱟ ᱛᱤᱧ ᱯᱟᱨᱚᱢᱚᱜ ᱠᱟᱱ ᱛᱟᱦᱮᱱᱟ, ᱵᱩᱞᱩ ᱛᱮ ᱫᱟᱜ ᱤᱭᱟᱹᱛᱮ ᱵᱟᱹᱧ ᱯᱟᱨᱚᱢ ᱞᱮᱱᱟ᱾ ᱛᱚ ᱚᱱᱟᱛᱮ ᱦᱟᱱᱟ ᱱᱚᱝᱠᱟ ᱛᱮᱞᱮ ᱟᱹᱪᱩᱨ ᱦᱮᱡ ᱮᱱᱟ᱾ ᱚᱱᱛᱮ ᱫᱚ ᱛᱷᱚᱲᱟ ᱧᱚᱜ ᱫᱟᱜ ᱛᱟᱦᱮᱸ ᱠᱟᱱᱟ, ᱟᱫᱚ ᱦᱚᱸᱜᱼᱚᱭ ᱱᱤᱛᱚᱜ ᱞᱮ ᱯᱟᱨᱚᱢᱚᱜ ᱠᱟᱱᱟ ᱜᱚᱴᱟ ᱨᱮ᱾ ᱢᱟ᱾ ᱡᱩᱛᱟ ᱠᱚᱧ ᱛᱮᱣᱮᱧ ᱟᱠᱟᱫᱼᱟ, ᱪᱟᱯᱚᱞ ᱢᱟ ᱵᱟᱹᱧ ᱟᱹᱜᱩ ᱞᱮᱫ ᱛᱤᱧ ᱜᱮᱭᱟ, ᱡᱩᱛᱟᱧ ᱟᱹᱜᱩ ᱠᱟᱫᱟ, ᱚᱱᱟᱛᱮ ᱛᱮᱣᱮᱧ ᱵᱟᱲᱟ ᱞᱟᱜᱟᱣᱤᱧ ᱠᱟᱱᱟ᱾ ᱟᱨ ᱮ ᱢᱟ, ᱮ ᱢᱟ᱾ ᱮᱠᱴᱚᱨ ᱮᱠᱴᱨᱮᱥ ᱫᱚ ᱜᱩᱜᱩ ᱜᱩᱜᱩᱱ ᱯᱮ᱾ ᱮᱭ, ᱫᱟᱹᱲᱤ ᱧᱚᱜ ᱦᱚᱲ ᱜᱩᱜᱩ ᱜᱩᱜᱩᱱ ᱯᱮ᱾ ᱥᱚᱵ ᱥᱚᱢᱚᱭ ᱫᱚ ᱵᱟᱝ, ᱯᱷᱤᱨᱤᱭᱟ, ᱯᱷᱤᱨᱤ ᱞᱮᱱᱠᱷᱟᱱ ᱟᱹᱰᱤ ᱯᱷᱤᱨᱤ ᱧᱮᱞᱚᱜᱼᱟ᱾ ᱟᱹᱰᱤ ᱵᱚᱛᱚᱨ ᱦᱤᱡᱩᱜ ᱠᱟᱱᱟ ᱚᱱᱛᱮ ᱠᱷᱚᱡ ᱜᱮ ᱦᱚᱭ ᱫᱟᱜ ᱟᱨ᱾ ᱦᱮᱸ᱾ ᱦᱮᱸ, ᱟᱹᱰᱤ ᱫᱤᱱ ᱵᱟᱝ ᱱᱚᱰᱮ ᱥᱩᱴ, ᱟᱞᱮ ᱜᱟᱰᱟ ᱯᱟᱨᱚᱢ ᱜᱮᱞᱮ ᱥᱩᱴᱤᱝ ᱞᱮ ᱦᱮᱡ ᱞᱮᱱᱟ᱾ ᱡᱟ ᱱᱤᱱᱟᱹᱜ ᱛᱮ ᱫᱟᱜ ᱞᱮ ᱯᱟᱨᱚᱢ ᱠᱟᱱᱟ᱾ ᱟᱹᱰᱤ ᱡᱟᱦᱟᱸ ᱢᱟᱱ ᱫᱷᱟ ᱠᱚ ᱯᱟᱨᱚᱢ ᱠᱟᱱ ᱛᱟᱞᱮᱭᱟ᱾ ᱦᱳᱭ ᱛᱚ ᱜᱟᱭᱥ, ᱟᱞᱮ ᱱᱤᱛᱚᱜ ᱜᱮ ᱱᱚᱰᱮ ᱞᱮ ᱥᱩᱴ ᱠᱮᱫᱟ᱾ ᱥᱩᱴ ᱥᱩᱴ ᱛᱮᱜᱮ ᱦᱟᱱᱟ ᱜᱟᱰᱟ ᱦᱟᱱᱟ ᱥᱟ ᱨᱮ ᱜᱚᱲᱚᱢ ᱵᱟᱵᱟ ᱠᱚ ᱦᱮᱡ ᱟᱠᱟᱱᱟ᱾ ᱛᱚ ᱮᱠᱪᱩᱭᱮᱞᱤ ᱟᱫᱚ ᱥᱩᱴᱤᱝ ᱟᱨᱦᱚᱸ ᱵᱟᱝ ᱪᱟᱵᱟᱣ ᱟᱠᱟᱱ ᱛᱟᱞᱮᱭᱟ, ᱚᱱᱟ ᱱᱟᱠᱷᱟ ᱜᱮ ᱥᱩᱴᱤᱝ ᱢᱮᱱᱟᱜ ᱛᱟᱞᱮᱭᱟ᱾ ᱢᱟᱱᱮ ᱜᱚᱲᱚᱢ ᱵᱟᱵᱟ ᱢᱮᱱᱟᱜ ᱠᱚᱣᱟ ᱚᱱᱟ ᱥᱟ ᱨᱮ, ᱟᱨ ᱚᱱᱛᱮ ᱜᱮ ᱦᱚᱸᱜᱼᱚᱭ ᱥᱩᱴᱤᱝ ᱞᱟᱹᱜᱤᱫ ᱞᱮ ᱢᱚᱰᱟᱣ ᱠᱟᱱᱟ, ᱟᱨ ᱧᱮᱞ ᱦᱚᱸᱞᱮ ᱧᱮᱞ ᱠᱚᱣᱟ ᱟᱨ ᱥᱩᱴᱤᱝ ᱦᱚᱸᱞᱮ ᱥᱩᱴᱤᱝᱟ᱾ ᱟᱨ ᱦᱚᱸᱜᱼᱚᱭ ᱛᱚ ᱠᱮᱢᱮᱨᱟᱢᱮᱱ ᱦᱚᱸ ᱵᱞᱚᱜ ᱮ ᱵᱮᱱᱟᱣᱮᱫ ᱠᱟᱱ ᱛᱟᱞᱮᱭᱟ, ᱟᱨ ᱦᱚᱸ ᱠᱚ गोसाईगांव। ᱱᱩᱠᱩ ᱠᱚ ᱥᱮᱱ ᱟᱠᱟᱱᱟ᱾ ᱟᱨ ᱥᱟᱭᱟᱫ ᱠᱚ ᱞᱟᱹᱭᱮᱜᱼᱟ ᱵᱚᱞᱮ ᱜᱚᱲᱚᱢ ᱵᱟᱵᱟ ᱦᱚᱸᱠᱚ ᱜᱚᱲᱚᱢ ᱵᱟᱵᱟ ᱠᱟᱱ ᱜᱮᱭᱟ, ᱟᱨ ᱩᱱᱠᱩ ᱥᱟᱶᱛᱮ ᱢᱤᱫᱴᱮᱱ ᱦᱚᱲ ᱵᱚᱞᱮ ᱢᱮᱱᱟᱭᱟ᱾ ᱟᱫᱚ ᱪᱤᱞᱤ ᱦᱚᱲ ᱠᱟᱱ ᱵᱟᱝᱮ᱾ ᱦᱚᱸᱜᱼᱚᱭ ᱜᱟᱭᱥ, ᱱᱤᱛᱚᱜ ᱞᱮ ᱨᱩᱣᱟᱹᱲᱚᱜ ᱠᱟᱱᱟ᱾ ᱦᱚᱸᱜᱼᱚᱭ ᱠᱤᱪᱷᱩ ᱜᱟᱱ ᱦᱚᱲ ᱠᱚ ᱨᱩᱣᱟᱹᱲ ᱟᱠᱟᱱᱟ ᱦᱟᱸᱰᱮ ᱦᱟᱹᱵᱤᱡ, ᱟᱨ ᱠᱤᱪᱷᱩ ᱜᱟᱱ ᱦᱚᱲ ᱵᱟᱠᱚ ᱦᱮᱡ ᱥᱮᱴᱮᱨ ᱟᱠᱟᱱᱟ, ᱵᱟᱹᱜᱤ ᱦᱚᱴᱚ ᱠᱟᱜ ᱠᱚᱣᱟ ᱠᱚ ᱠᱮᱢᱮᱨᱟ ᱢᱮᱱ ᱠᱚ ᱟᱨ ᱮᱠᱴᱨᱮᱥ ᱠᱚ᱾ ᱦᱟᱹᱱᱠᱩ ᱚᱱᱛᱮ ᱠᱚ ᱧᱮᱞ ᱧᱟᱢᱚᱜ ᱠᱟᱱᱟ, ᱟᱹᱰᱤ ᱥᱟᱺᱜᱤᱧ ᱨᱮ ᱢᱮᱱᱟᱜ ᱟᱠᱟᱫ ᱠᱚᱣᱟ᱾ ᱱᱩᱠᱩ ᱫᱚ ᱮᱠᱴᱨᱮᱥ ᱠᱟᱱᱟ ᱠᱚ, ᱮᱠᱴᱨᱮᱥ ᱢᱮᱱᱟᱜ ᱠᱚᱣᱟ ᱱᱚᱰᱮ᱾ ᱩᱱᱤ ᱠᱮᱢᱮᱨᱟ ᱢᱮᱱ ᱢᱮᱱᱟᱜ ᱠᱤᱱᱟᱹ, ᱩᱱᱤ ᱵᱞᱚᱜ ᱮ ᱵᱮᱱᱟᱣ ᱠᱮᱫᱟ ᱥᱟᱭᱟᱫ ᱠᱮᱢᱮᱨᱟ ᱢᱮᱱ᱾ ᱟᱨ ᱱᱩᱠᱤᱱ ᱵᱟᱨ ᱦᱚᱲ ᱧᱮᱞ ᱫᱟᱲᱮ ᱠᱟᱱᱟ ᱯᱮ ᱛᱤᱱᱟᱹᱜ ᱞᱟᱛᱟᱨ ᱨᱮ ᱢᱮᱱᱟᱜ ᱟᱠᱟᱫ ᱠᱚᱣᱟ, ᱟᱹᱰᱤ ᱥᱟᱺᱜᱤᱧ ᱨᱮ ᱵᱟᱹᱜᱤ ᱦᱚᱴᱚ ᱠᱟᱜ ᱠᱤᱱᱟᱹ᱾ ᱦᱮᱸ᱾ ᱟᱨ ᱟᱞᱮ ᱚᱸᱰᱮ ᱠᱷᱚᱡ ᱟᱨᱦᱚᱸ ᱪᱟᱞᱟᱜ ᱟᱞᱮ ᱦᱟᱱᱛᱮ ᱜᱮ ᱨᱟᱹᱱᱤᱠᱟᱛᱟ ᱥᱟᱭᱤᱰ, ᱚᱱᱛᱮ ᱨᱮ ᱟᱨᱦᱚᱸ ᱥᱩᱴ ᱢᱮᱱᱟᱜᱼᱟ᱾ ᱟᱨ ᱱᱚᱸᱰᱮᱱᱟᱜ ᱥᱩᱴ ᱫᱚ ᱱᱤᱱᱟᱹᱜ ᱜᱮ ᱛᱟᱦᱮᱸ ᱠᱟᱱᱟ᱾ ᱟᱨ ᱦᱟᱱᱛᱮ ᱚᱠᱟ ᱠᱚᱨᱮ ᱪᱚᱝ ᱵᱟᱜᱟᱱ ᱠᱚᱨᱮ ᱢᱮᱱᱟᱜᱼᱟ ᱟᱨ ᱥᱩᱴ, ᱧᱮᱞ ᱤᱫᱤ ᱯᱮ ᱟᱯᱮ, ᱵᱮᱥ ᱵᱮᱥ ᱞᱳᱠᱮᱥᱚᱱ ᱠᱚᱧ ᱩᱫᱩᱜ ᱟᱯᱮ ᱠᱟᱱᱟ᱾